ମୟୂରଭଞ୍ଜ ମଧ୍ୟରେ ସୀମିତ ନ ରଖି ଜାତୀୟ ସ୍ତରକୁ ନେବା ପାଇଁ ପଡ଼ିବ। ସେଥିପାଇଁ ଯେଉଁ ସୁକେନ୍ଦୁ ଭାଇ ମଧ୍ୟ ଜଏନ୍ କରିଛନ୍ତି। Thank you, thank you everyone. ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫᱴᱮᱱ ᱱᱟᱣᱟ ᱵᱞᱚᱜ ᱛᱮ᱾ ᱟᱨ ᱩᱰᱩᱠ ᱦᱩᱭ ᱠᱟᱱᱟ ᱛᱟᱵᱚ ᱠᱩᱞᱤᱭᱚᱲᱟ ᱦᱟᱴ, ᱟᱨ ᱱᱟᱹᱭᱦᱟᱹᱨ ᱥᱮᱱ ᱦᱮᱡ ᱦᱩᱭ ᱞᱮᱱᱟ ᱛᱟᱵᱚ, ᱟᱨ ᱚᱱᱛᱮ ᱠᱷᱚᱱᱟᱜ ᱜᱮ ᱠᱩᱞᱤᱭᱚᱲᱟ ᱦᱟᱴ ᱦᱟᱸᱜ ᱪᱟᱞᱟᱣ ᱦᱩᱭᱩᱜ ᱠᱟᱱᱟ᱾ ᱟᱨ ᱵᱟᱹᱦᱩ ᱛᱟᱭᱚᱢ ᱨᱮ ᱫᱩᱲᱩᱵ ᱠᱟᱱᱟᱭ, ᱟᱨ ᱥᱤᱛᱩᱝ ᱥᱤᱛᱩᱝ ᱮ ᱩᱰᱩᱠ ᱠᱟᱱᱟᱭ᱾ ᱥᱚᱢᱚᱭ ᱦᱩᱭ ᱜᱚᱫᱚᱜ ᱠᱟᱱᱟ 12:30 ᱜᱟᱱ, ᱜᱩᱴᱮ ᱯᱟᱠᱷᱟ ᱯᱟᱠᱷᱤ᱾ ᱟᱨ ᱫᱮᱞᱟ ᱛᱮᱦᱮᱧ ᱫᱚ ᱠᱩᱞᱤᱭᱚᱲᱟ ᱦᱟᱴ ᱥᱮᱱ ᱜᱮ ᱫᱟᱬᱟ ᱵᱟᱲᱟ ᱵᱚ ᱪᱟᱞᱟᱣ ᱞᱮᱱ ᱜᱮ᱾ ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ᱾ ᱚᱠᱟ ᱥᱮᱫ ᱨᱮ ᱜᱟᱹᱰᱤ ᱞᱟᱝ ᱫᱚᱦᱚᱭᱟ? ᱱᱚᱱᱛᱮ ᱨᱮᱜᱮ᱾ ᱱᱚᱜᱼᱚ ᱱᱚᱛᱮ ᱨᱮ᱾ ᱯᱷᱟᱭᱱᱟᱞᱤ ᱠᱩᱞᱤᱭᱚᱲᱟ ᱦᱟᱴ ᱥᱮᱴᱮᱨ ᱩᱛᱟᱹᱨ ᱦᱩᱭᱱᱟ᱾ ᱫᱤᱱ ᱥᱟᱨᱟ ᱠᱚ ᱦᱟᱴᱟ ᱥᱮ ᱱᱚᱰᱮ ᱫᱚ? ᱫᱤᱱ ᱫᱷᱚᱨᱮ, ᱫᱤᱱ ᱥᱟᱨᱟ ᱵᱚᱪᱷᱚᱨ ᱫᱷᱚᱨᱮ᱾ ᱦᱚᱸ᱾ ᱱᱚᱰᱮ᱾ ᱱᱟ᱾ ᱠᱚᱲᱟ ᱠᱚᱲᱟ ᱥᱟᱹᱲᱤ ᱠᱚᱠᱚ ᱟᱹᱜᱩ ᱠᱟᱜᱼᱟ᱾ ଆଉ କ୍ୟାମେରାଟା ବଢ଼ିଆ ଅଛି। ହଉ ଦିଅ, ଶାଢ଼ୀ ବାହାର କର। ᱱᱚᱰᱮ ᱠᱷᱚᱱ ᱚᱱᱟ ᱠᱚ ᱫᱚ ᱵᱟᱹᱱᱩᱜᱼᱟ᱾ ᱚᱱᱟ ᱯᱮᱠᱮᱴ ᱫᱚ ᱛᱤᱱᱟᱹᱜ ᱟᱫᱚ? ᱦᱚᱸ, ᱤᱭᱟᱹ ᱢᱮ ᱛᱚ, ᱵᱟᱨᱭᱟ ᱜᱟᱱ᱾ A few moments later. ᱟᱨ ᱱᱤᱛᱚᱜ ᱫᱚ ᱦᱟᱸᱜ ᱛᱟᱵᱚ ᱵᱟᱹᱨᱯᱟᱫᱟ ᱞᱤᱧ ᱥᱮᱴᱮᱨ ᱮᱱᱟ ᱠᱩᱞᱤᱭᱟᱹ ᱥᱮᱫ ᱠᱷᱚᱱᱟᱜ ᱫᱚ᱾ ᱟᱨ ᱵᱟᱹᱦᱩ ᱫᱚ ᱪᱟᱣᱢᱤᱱ ᱫᱚᱠᱟᱱ ᱨᱤᱧ ᱵᱟᱹᱜᱤ ᱦᱚᱴᱚ ᱟᱫᱮᱭᱟ᱾ ᱟᱨ ᱤᱧ ᱫᱚ ᱛᱟᱵᱚ, ᱵᱟᱹᱦᱩ ᱫᱚ ᱪᱟᱣᱢᱤᱱ ᱫᱚᱠᱟᱱ ᱨᱤᱧ ᱵᱟᱹᱜᱤ ᱦᱚᱴᱚ ᱟᱫᱮᱭᱟ᱾ ᱟᱨ ᱤᱧ ᱫᱚ ᱛᱟᱵᱚ ᱵᱚᱞ ᱮᱱᱮᱡ ᱧᱮᱞ ᱥᱟᱱᱟ ᱠᱤᱫᱤᱧᱟ ᱟᱹᱰᱤ ᱡᱳᱨ ᱛᱮ᱾ ᱟᱨ ᱵᱚᱞ ᱯᱩᱲᱤᱭᱟᱹ ᱠᱟᱹᱴᱤᱡ ᱤᱧ ᱵᱚᱞᱚ ᱛᱚᱨᱟ ᱧᱚᱜᱚᱜ ᱠᱟᱱᱟ᱾ ᱱᱚᱰᱮ ᱢᱚᱫᱷᱩᱵᱚᱱ ᱨᱮ ᱯᱷᱟᱭᱱᱮᱞ ᱠᱷᱮᱞ ᱪᱟᱹᱞᱩ ᱟᱠᱟᱱᱟ, ᱚᱠᱚᱭ ᱚᱠᱚᱭ ᱪᱚ ᱦᱟᱸᱜ᱾ ᱟᱨ ᱫᱮᱞᱟ ᱵᱚᱱ ᱧᱮᱞ ᱞᱮᱜᱮ᱾ ଯେ କିପରି ଏଇ ଖେଳକୁ ମୟୂରଭଞ୍ଜ ମଧ୍ୟରେ ସୀମିତ ନ ରଖି ଜାତୀୟ ସ୍ତରକୁ ନେବା ପାଇଁ ପଡ଼ିବ, ସେଥିପାଇଁ ଯେଉଁ ଜଗନ୍ନାଥ ମିସ୍ତ୍ରୀ କମିଟି ସହିତ ଆଲୋଚନା କରିଛନ୍ତି, ତାଙ୍କର ଏଇ ଏଥିପାଇଁ ଆମେ ସମସ୍ତେ ଆଶୀର୍ବାଦ କରୁଛୁ। ଭଗବାନ ତାଙ୍କୁ ସଦ୍ବୁଦ୍ଧି ଏପରି ଦେଇ ଦିଅନ୍ତୁ। ସେ ଖେଳ ପରିଚାଳନା ପାଇଁ ବିଭିନ୍ନ ସମୟରେ ଯେତେବେଳେ ଯେଉଁ ସିନିୟର ଖେଳାଳି ହଉ ବା ଖେଳ ଆୟୋଜକ 40 ପ୍ଲସ୍। ଆସିଗଲେ ଗୋଟେ ଦଳ, ଆମେ ସ୍ୱାଗତ ଜଣାଉଛୁ। ବର୍ତ୍ତମାନ ଆସିଯାଇଛନ୍ତି ସିନିୟର ଦଳ 40 ବର୍ଷରୁ, ଯେଉଁ ରୟାଲ 40 ଝାଞ୍ଜଡ଼ାପାଲ ଏବଂ ଭେଟରାନ ଏଫ୍ସି ମଧ୍ୟରେ ହେବ। ବୋଧହୁଏ ଭେଟରାନ ଏଫ୍ସି ଆସିଯାଇଛନ୍ତି। ଏ ବାପରେ। ସ୍ୱାଗତ ରହୁଛି। ଏବେ ବଲ୍ ମାରିଥିଲେ, ସେଇଠି ଫାଇନାଲ୍ ମ୍ୟାଚ୍ ସରିଲା। ସ୍ୱାଗତ ରହିବ 40ରୁ ଉର୍ଦ୍ଧ୍ୱ ଯେଉଁ ଆମର 40 ପ୍ଲସ୍, କିନ୍ତୁ ଆମେ କହିବା ସବୁଠାରୁ ଯୁବା ଖେଳାଳି ଏମାନେ ହିଁ। ଯେଉଁଭଳି ଭାବରେ ଯେଉଁ ଜଜବାର ସହିତ ପ୍ରତ୍ୟେକ ଦିନର ମୁକାବିଲାକୁ ଖେଳି ଚାଲିଛନ୍ତି ଏଇ ଦୁଇ ଦଳର ସମସ୍ତ ଖେଳାଳି ଯେଉଁଭଳି ଭାବରେ ନିଜର ପ୍ରତିପକ୍ଷ ଦଳକୁ ପଛରେ ପକାଇ ଫାଇନାଲ ମ୍ୟାଚ୍ ଖେଳିବାର ଯୋଗ୍ୟ ବିବେଚିତ ହୋଇଛନ୍ତି, ଅନେକ କହିବି କମେଣ୍ଡେବଲ, ପ୍ରଶଂସନୀୟ। ଆଜି ଏଇ ଲାଷ୍ଟ ମ୍ୟାଚ୍ ଦୁଇ ଦଳର ରହିବ କିଭଳି ଭାବରେ, କିଭଳି ଭାବରେ ବର୍ତ୍ତମାନ ପ୍ରତିଦ୍ୱନ୍ଦିତା କରିବେ ପରସ୍ପର ମଧ୍ୟରେ, ଚାଲନ୍ତୁ ଦେଖିନେବା। डायरेक्टली मैच स्टार्ट करने के लिए मैं यहाँ पर दरख्वास्त करूंगा यहाँ पर मैच ऑफिशियल को। निश्चित रूप से यहाँ पर मनोज सिंह साहब इस मैच को कंडक्ट करेंगे। 40 से ज्यादा उम्र के सभी खिलाड़ी, लेकिन खेल के दौरान ऐसा बिल्कुल भी लगता नहीं कि इनका उम्र 40 से ᱟᱨ ᱱᱤᱛᱚᱜ ᱫᱚ ᱦᱟᱸᱜ ᱛᱟᱵᱚ ᱵᱟᱡᱟᱨ ᱥᱮᱫ ᱠᱷᱚᱱᱟᱜ ᱦᱚᱸ ᱦᱮᱡ ᱨᱩᱣᱟᱹᱲ ᱦᱩᱭᱱᱟ᱾ ᱟᱨ ᱮᱱᱠᱷᱟᱱ ᱵᱚᱞ ᱮᱱᱮᱡ ᱠᱚ ᱧᱮᱞ ᱛᱟᱨᱟ ᱦᱩᱭᱱᱟ, ᱪᱷᱚᱲᱮ ᱯᱟᱲᱮ ᱢᱟᱱᱮ ᱢᱩᱪᱟᱹᱫ ᱢᱩᱪᱟᱹᱫ ᱨᱤᱧ ᱧᱮᱞ ᱛᱟᱨᱟ ᱠᱮᱜᱼᱟ᱾ ᱡᱟᱦᱟᱸ ᱯᱷᱟᱭᱱᱟᱞ ᱠᱷᱮᱞ ᱛᱟᱦᱮᱸ ᱠᱟᱱᱟ, ᱚᱱᱟ ᱫᱚ ᱤᱧ ᱵᱚᱞᱚ ᱥᱟᱶ ᱛᱟᱨᱟ ᱛᱮᱜᱮ ᱪᱟᱵᱟ ᱟᱠᱟᱱ ᱛᱟᱦᱮᱸ ᱫᱚ᱾ ᱟᱨ ᱢᱟᱴᱷ ᱵᱷᱤᱛᱤᱨ ᱨᱮ ᱠᱤᱪᱷᱩ ᱜᱟᱱ ᱯᱞᱮᱭᱟᱨᱥ ᱧᱮᱞ ᱞᱮᱫ ᱠᱚ ᱛᱟᱦᱮᱸᱫ, ᱦᱟᱛᱩ ᱵᱷᱟᱭ ᱛᱟᱠᱚ ᱟᱨ ᱥᱚᱱᱩ ᱛᱟᱠᱚ᱾ ᱮᱜᱮᱱᱥᱴ ᱴᱤᱢ ᱠᱚ ᱛᱟᱦᱮᱸ ᱠᱟᱱᱟ ᱫᱤᱯᱚᱠ ᱫᱟᱫᱟ ᱛᱟᱠᱚ᱾ ᱟᱫᱚ ᱚᱠᱚᱭ ᱠᱚ ᱫᱟᱲᱮᱭᱮᱱᱟ, ᱡᱮᱦᱮᱛᱩ ᱥᱚᱱᱩ ᱵᱷᱟᱭ ᱠᱩᱞᱤ ᱞᱮᱫᱮ ᱛᱟᱦᱮᱸ ᱫᱚ ᱚᱠᱚᱭ ᱠᱚ ᱡᱤᱛᱠᱟᱹᱨ ᱟᱠᱟᱱᱟ ᱢᱮᱱᱛᱮ᱾ ᱟᱨ ᱵᱷᱚᱲᱟᱜᱟᱹᱲᱤᱭᱟᱹ ᱴᱤᱢ ᱜᱮ ᱦᱩᱭ ᱡᱟᱦᱟᱱ ᱠᱚᱜᱼᱟ, ᱟᱡ ᱩᱱᱟᱹᱜ ᱦᱟᱸᱜ ᱵᱟᱹᱧ ᱴᱷᱤᱠᱟᱹ ᱫᱷᱟᱨᱟ ᱞᱮᱫᱼᱟ, ᱵᱷᱚᱲᱟᱜᱟᱹᱲᱤᱭᱟᱹ ᱴᱤᱢ ᱜᱮ ᱪᱟᱢᱯᱤᱭᱟᱱᱮ ᱦᱩᱭ ᱡᱟᱦᱟᱱ ᱠᱚᱜᱼᱟ᱾ ᱪᱮᱫᱟᱜ ᱥᱮ ᱵᱷᱚᱲᱟᱜᱟᱹᱲᱤᱭᱟᱹ ᱢᱮᱱᱮᱡᱟᱨ ᱜᱚᱢᱠᱮ ᱱᱟᱦᱟᱜ ᱩᱱᱠᱤᱱ ᱠᱚ ᱦᱚᱦᱚᱣᱟᱫ ᱠᱤᱱ ᱛᱟᱦᱮᱸᱫ ᱟᱨ ᱩᱱᱠᱤᱱ ᱢᱮᱰᱮᱞ ᱞᱮᱠᱟᱱᱟᱜ ᱠᱚ ᱢᱟᱞᱟ ᱟᱫ ᱠᱤᱱᱟ᱾ ᱤᱱᱟᱹᱜ ᱫᱚ ᱦᱟᱸᱜ ᱤᱧ ᱛᱟᱦᱮᱸ ᱠᱟᱱᱟ, ᱚᱱᱟᱯᱮ ᱧᱮᱞ ᱠᱮᱫ ᱜᱮᱭᱟ᱾ ᱟᱨ 40 ᱯᱞᱟᱥ ᱠᱷᱮᱞ ᱫᱚ ᱩᱱᱟᱹᱜ ᱵᱟᱹᱧ ᱧᱮᱞ ᱞᱮᱫᱼᱟ, ᱢᱤᱫ ᱰᱚᱸᱰᱮᱠ ᱤᱧ ᱧᱮᱞ ᱵᱟᱲᱟ ᱠᱮᱫ ᱛᱤᱧ ᱨᱩᱣᱟᱹᱲᱮᱱᱟ᱾ ᱟᱨ ᱱᱚᱜᱼᱚᱭ ᱱᱚᱝᱠᱟ ᱱᱤᱛᱚᱜ ᱚᱲᱟᱜ ᱥᱮᱱ ᱥᱮᱴᱮᱨ ᱦᱩᱭ ᱠᱟᱱᱟ, ᱧᱤᱫᱟᱹ 7ᱴᱟ ᱜᱟᱱ ᱵᱟᱡᱟᱣ ᱜᱚᱫ ᱟᱠᱟᱱᱟ᱾ ᱡᱚᱢ ᱵᱟᱲᱟ ᱠᱟᱛᱮ ᱡᱟᱹᱯᱤᱫ ᱵᱟᱲᱟ ᱦᱩᱭᱩᱜᱼᱟ᱾ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱨᱮᱜᱮ ᱛᱷᱩᱠᱟᱹᱢ ᱫᱚᱦᱚ ᱦᱩᱭᱱᱟ᱾ ᱢᱟ ᱛᱚᱵᱮ ᱥᱟᱱᱟᱢ ᱠᱚ ᱜᱩᱰ ᱱᱟᱭᱤᱴ᱾